ᱡᱚᱦᱟᱨ ᱜᱮ᱾ ᱦᱮᱸ, ᱡᱚᱦᱟᱨ ᱜᱮ ᱥᱟᱨ, ᱡᱚᱦᱟᱨ ᱜᱮ᱾ ᱨᱟᱹᱠᱷᱤ ᱢᱤᱫᱴᱟᱝ, ᱦᱮᱸ? ᱱᱚᱜᱼᱚ ᱱᱚᱝᱠᱟᱱ ᱟᱵᱚᱣᱟᱜ ᱢᱤᱫᱴᱟᱝ ᱱᱤᱨᱚᱲ ᱯᱟᱨᱟᱵᱽ, ᱦᱮᱸ? ᱱᱩᱱᱟᱹᱝ ᱪᱮᱦᱨᱟ ᱯᱟᱨᱟᱵᱽ, ᱫᱤᱥᱩᱣᱟᱹ ᱥᱮ ᱫᱤᱠᱩ ᱥᱮ ᱵᱟᱢᱲᱮ ᱠᱚ ᱦᱟᱱ ᱟᱠᱚ ᱨᱟᱹᱠᱷᱤ ᱠᱚ ᱥᱟᱢᱵᱟᱣᱟᱜ ᱵᱚᱱᱟ᱾ ᱟᱹᱵᱤᱱ ᱧᱮᱞ ᱵᱤᱱ, ᱡᱚᱛᱚᱣᱟᱜ ᱨᱮᱜᱮ ᱟᱵᱚᱣᱟᱜ ᱛᱤᱱ ᱡᱚᱠᱷᱟ ᱟᱠᱚᱣᱟᱜ ᱚᱱᱟ ᱠᱚ ᱚᱸᱰᱮ ᱠᱚ ᱥᱮᱞᱮᱫ ᱠᱟᱜ ᱠᱟᱱᱟ᱾ ᱟᱨ ᱟᱫᱚ ᱚᱱᱟ ᱢᱟ ᱥᱟᱹᱨᱤ ᱠᱟᱛᱷᱟ ᱠᱟᱱ ᱜᱮᱭᱟ, ᱟᱵᱚ ᱫᱚ ᱢᱟᱲᱟᱝ ᱠᱚ ᱠᱟᱱ ᱫᱚᱵᱚ, ᱩᱱᱠᱩ ᱫᱚᱠᱚ ᱯᱟᱸᱡᱟ ᱟᱹᱜᱩ ᱟᱠᱟᱫ ᱵᱚᱱᱟ᱾ ᱟᱵᱚ ᱫᱚ ᱦᱟᱸᱜ ᱟᱹᱫᱤᱵᱟᱹᱥᱤ ᱫᱚ ᱚᱠᱟ ᱦᱤᱥᱟᱹᱵ ᱵᱚ ᱧᱩᱛᱩᱢ ᱟᱠᱟᱱᱟ? ᱟᱵᱚ ᱟᱹᱫᱤᱵᱟᱹᱥᱤ ᱠᱟᱱᱟ ᱵᱚ, ᱟᱹᱫ ᱨᱮᱱ ᱠᱟᱱᱟ ᱵᱚ᱾ ᱛᱚᱵᱮ ᱟᱵᱚ ᱡᱟᱦᱟᱸ ᱵᱚ ᱠᱟᱹᱢᱤ ᱠᱟᱱᱟ, ᱚᱱᱟ ᱠᱟᱹᱴᱤᱡ ᱛᱟᱞᱟᱝ ᱟᱹᱨᱩ ᱧᱚᱜ ᱠᱟᱛᱮ ᱟᱠᱚ ᱠᱚ ᱠᱟᱹᱢᱤ ᱠᱟᱱᱟ᱾ ᱦᱳᱭ, ᱚᱱᱠᱟ᱾ ᱤᱱᱟᱹ ᱡᱤᱱᱤᱥ ᱜᱮ, ᱚᱱᱟ ᱫᱚ ᱟᱠᱚ ᱫᱚ ᱚᱱᱟ ᱯᱟᱨᱟᱵᱽ ᱯᱩᱱᱟᱹᱭ ᱨᱮᱫᱚ ᱩᱱᱠᱩ ᱠᱤᱪᱷᱤᱭᱟᱱ ᱦᱚᱲ ᱢᱮᱱᱟᱜ ᱠᱚ ᱛᱟᱠᱚᱣᱟ, ᱩᱱᱠᱩ ᱫᱚ ᱚᱱᱟ ᱫᱚ ᱢᱤᱫᱴᱮᱱ ᱨᱳᱡᱽᱜᱟᱨ ᱨᱮᱭᱟᱜ ᱯᱚᱱᱛᱷᱟ ᱠᱟᱱ ᱛᱟᱠᱚᱣᱟ᱾ ᱚᱱᱠᱟᱛᱮ ᱵᱟᱵᱞᱮ ᱪᱟᱞᱟᱜᱼᱟ ᱫᱮᱵᱚᱠᱩᱱᱰ ᱵᱚᱸᱜᱟ᱾ ᱟᱫᱚ ᱴᱷᱤᱠ ᱜᱚᱢᱦᱟ ᱜᱚᱢᱦᱟ ᱠᱚ ᱥᱮᱴᱮᱨ ᱜᱚᱫᱚᱜᱼᱟ, ᱮᱱᱠᱷᱟᱱ ᱫᱚ ᱚᱱᱟ ᱨᱟᱹᱠᱷᱤ ᱠᱚ ᱟᱹᱜᱩ ᱛᱚᱨᱟ ᱜᱚᱫᱟ᱾ ᱦᱮᱸ, ᱟᱨ ᱯᱚᱭᱛᱟᱭ ᱟᱹᱜᱩ ᱛᱚᱨᱟᱭᱟ᱾ ᱟᱫᱚ ᱮᱢ ᱦᱚᱴᱚ ᱠᱟᱜ᱾ ᱯᱩᱨᱟᱹ ᱨᱩᱣᱟᱹᱲ ᱡᱚᱠᱷᱚᱱ ᱫᱚ ᱤᱫᱤ ᱛᱚᱨᱟᱭᱟ ᱪᱟᱣᱞᱮ ᱠᱚ, ᱵᱟᱝᱠᱷᱟᱱ ᱯᱩᱭᱥᱟᱹ ᱠᱚ ᱮᱢᱟᱱ ᱠᱚ᱾ ᱦᱮᱸ, ᱥᱮᱴᱮᱨ ᱥᱮᱴᱮᱨ ᱫᱮᱞᱟ ᱫᱮᱞᱤ᱾ ᱟᱫᱚ ᱚᱱᱟ ᱠᱚ ᱤᱫᱤᱭᱟ᱾ ᱟᱫᱚᱧ ᱯᱚᱨᱚᱠ ᱵᱟᱲᱟ ᱠᱚᱣᱟ, ᱱᱩᱠᱩ ᱫᱚ ᱱᱚᱣᱟ ᱵᱮᱯᱟᱨ, ᱱᱚᱣᱟ ᱵᱟᱹᱭ ᱵᱟᱹᱭ ᱛᱮᱠᱚ ᱯᱟᱹᱨᱠᱟᱹᱣ ᱦᱚᱪᱚᱭᱮᱫ ᱵᱚᱱᱟ᱾ ᱤᱧ ᱜᱤᱫᱽᱨᱟᱹ ᱠᱷᱚᱱ ᱜᱮ ᱠᱟᱹᱴᱤᱡ ᱥᱮᱭᱟᱱ ᱧᱚᱜ ᱜᱮᱭᱟ ᱥᱮ᱾ ᱵᱮᱯᱟᱨ ᱫᱚ ᱵᱟᱝ ᱠᱟᱱᱟ, ᱱᱚᱣᱟ ᱫᱚ 1925 ᱢᱚᱥᱤᱦᱟ ᱠᱷᱚᱱ ᱱᱚᱣᱟ ᱡᱳᱡᱚᱱᱟ ᱪᱟᱞᱟᱜ ᱠᱟᱱ ᱛᱟᱠᱚᱣᱟ᱾ ᱛᱮᱦᱮᱧ ᱩᱱᱠᱩ ᱠᱚ ᱥᱚᱯᱷᱚᱞ ᱟᱠᱟᱱᱟ ᱢᱮᱱᱛᱮ ᱟᱵᱚ ᱧᱮᱞ ᱛᱮᱠᱚ ᱞᱟᱸᱫᱟᱭᱮᱜᱼᱟ᱾ ᱱᱩᱠᱩ ᱟᱵᱚ ᱫᱚ ᱮᱴᱟᱜ ᱥᱮᱱ ᱠᱚ ᱩᱪᱟᱹᱲ ᱵᱚᱱᱟ, ᱚᱱᱟ ᱫᱚ ᱟᱹᱰᱤ ᱟᱹᱰᱤ ᱞᱮᱠᱟᱱ ᱪᱚᱠᱨᱟᱱᱛᱚ ᱠᱟᱛᱮ ᱟᱵᱚ᱾ ᱟᱹᱰᱤᱜᱟᱱ ᱪᱚᱠᱨᱟᱱᱛᱚ, ᱦᱳᱭ, ᱚᱱᱟ ᱯᱟᱹᱦᱤᱞ ᱫᱚ ᱚᱱᱮ ᱵᱟᱢ ᱞᱟᱹᱭᱮᱜᱼᱟ, ᱢᱟᱱᱮ ᱯᱚᱭᱥᱟ ᱴᱷᱮᱢᱟᱠᱟ, ᱟᱨ ᱵᱟᱝᱠᱷᱟᱱ ᱫᱚ ᱯᱟᱹᱧᱪᱤ ᱢᱤᱫᱴᱮᱱ ᱦᱮᱨᱢᱮᱫ ᱧᱚᱜ ᱠᱟᱜᱼᱟ᱾ ᱦᱮᱨᱢᱮᱫ ᱠᱟᱜᱼᱟᱭ, ᱪᱮᱫᱟᱜ ᱵᱟᱝ? ᱜᱟᱢᱪᱷᱟ ᱨᱮ ᱢᱤᱫᱴᱮᱱ ᱛᱷᱩᱞᱤ ᱵᱮᱱᱟᱣ ᱠᱟᱜᱼᱟᱭ᱾ ᱟᱫᱚ ᱚᱱᱟ ᱫᱩᱣᱟᱹᱨ ᱨᱮ ᱫᱚᱦᱚᱭ ᱛᱮ ᱯᱟᱹᱧᱪᱤ ᱠᱚ ᱮᱠᱟᱫᱚᱥᱤ, ᱯᱩᱱᱟᱹᱭ, ᱥᱚᱝᱠᱨᱟᱱᱛᱤ, ᱚᱱᱟ ᱠᱚ ᱡᱚᱛᱚᱭ ᱞᱟᱹᱭ ᱦᱚᱴᱚ ᱟᱢᱟ᱾ ᱟᱨ ᱨᱟᱹᱥᱤ ᱯᱚᱨᱚᱵᱽ ᱠᱚ ᱚᱠᱚᱭ ᱚᱠᱟ ᱞᱮᱠᱟ ᱵᱩᱜᱤ ᱠᱚ ᱵᱟᱹᱲᱤᱡ ᱠᱟᱛᱷᱟ ᱥᱟᱹᱨᱤ ᱡᱚᱛᱚ ᱠᱟᱛᱷᱟ ᱞᱟᱹᱭ ᱦᱚᱴᱚ ᱟᱢᱟ᱾ ᱡᱚᱛᱚᱭ ᱞᱟᱹᱭ ᱦᱚᱴᱚ ᱟᱢᱟ᱾ ᱟᱨ ᱚᱱᱟᱛᱮ ᱡᱟᱦᱟᱸ ᱜᱮ ᱢᱤᱫ ᱠᱤᱞᱳ ᱜᱟᱱ ᱪᱟᱣᱞᱮ ᱤᱫᱤ ᱠᱮᱫᱟ᱾ ᱩᱱᱤ ᱫᱚ ᱟᱢ ᱡᱟᱦᱟᱸ ᱛᱤᱱᱟᱹᱜ ᱞᱩᱛᱩᱨ ᱨᱮ ᱨᱮᱵᱮᱫ ᱦᱚᱴᱚᱣᱟᱫ ᱢᱮᱭᱟ, ᱚᱱᱟ ᱫᱚ ᱵᱟᱲᱟᱭ ᱠᱟᱜ ᱢᱮ, ᱵᱮᱥ ᱞᱮᱠᱟ ᱟᱢᱟᱜ ᱦᱟᱛᱟᱝ ᱫᱚᱭ ᱡᱚᱵᱚᱫ ᱦᱚᱴᱚ ᱠᱟᱜ ᱛᱟᱢᱟ, ᱵᱚᱨᱚ ᱦᱚᱪᱚ ᱠᱟᱜ ᱢᱮᱭᱟ ᱡᱮ ᱱᱚᱣᱟ ᱡᱚᱠᱷᱟ ᱵᱟᱠᱚ ᱥᱤᱭᱳᱜᱼᱟ, ᱦᱟᱱᱟ ᱵᱟᱠᱚ ᱡᱚᱢᱟ, ᱱᱟᱣᱟ ᱵᱟᱠᱚ ᱡᱚᱢᱟ, ᱮᱱ ᱦᱤᱞᱳᱜ ᱫᱚ ᱯᱩᱱᱟᱹᱭ ᱠᱟᱱᱟ, ᱮᱱ ᱦᱤᱞᱳᱜ ᱥᱚᱝᱠᱨᱟᱱᱛᱤ ᱠᱟᱱᱟ᱾ ᱚᱱᱠᱟ ᱜᱮ, ᱚᱱᱠᱟ ᱩᱛᱟᱹᱨ ᱜᱮ᱾ ᱥᱟᱹᱨᱤ ᱜᱮ ᱵᱟᱵᱚᱱ ᱞᱟᱹᱭᱮᱜᱼᱟ, ᱵᱟᱝ ᱥᱮ? ᱦᱳᱭ᱾ ᱟᱫᱚ ᱵᱚᱱ ᱩᱱᱤᱭᱟᱜ ᱵᱚᱱ ᱯᱟᱸᱡᱟ ᱠᱮᱜᱼᱟ᱾ ᱟᱨ ᱱᱟᱦᱟᱜ ᱠᱚᱲᱟ ᱯᱟᱲᱟ ᱚᱱᱟ ᱜᱮᱠᱚ ᱡᱩᱠᱛᱤ ᱠᱟᱱᱟ᱾ ᱢᱮᱱᱮᱫᱼᱟ ᱠᱚ, "ᱵᱟᱝᱟ, ᱱᱚᱣᱟ ᱫᱚ ᱟᱵᱚᱣᱟᱜ ᱠᱟᱱ ᱜᱮᱭᱟ᱾" ᱟᱪᱪᱷᱟ, ᱨᱟᱹᱠᱷᱤ ᱛᱚᱞ, ᱥᱩᱛᱟᱹᱢ ᱛᱚᱞ ᱫᱚ ᱚᱱᱟ ᱫᱚ ᱟᱵᱚᱣᱟᱜ ᱫᱚ ᱵᱟᱝ ᱠᱟᱱᱟ, ᱟᱫᱚ ᱵᱟᱯᱮ ᱵᱩᱡᱷᱟᱹᱣᱮᱫᱼᱟ ᱥᱮ? ᱦᱮᱸ? ᱱᱚᱣᱟ ᱫᱚ ᱠᱷᱩᱵ ᱠᱚᱢ ᱧᱚᱜ ᱫᱤᱱ ᱨᱮᱜᱮ᱾ ᱤᱧ ᱢᱟ ᱢᱚᱬᱮ ᱜᱚᱴᱟᱝ ᱢᱤᱥᱨᱟ ᱛᱤᱧ᱾ ᱤᱧ ᱵᱟᱠᱚ ᱛᱚᱞ ᱠᱟᱣᱫᱤᱧᱟ᱾ ᱢᱟᱨᱟᱝᱵᱟ ᱴᱷᱮᱱ ᱯᱚᱭᱥᱟᱭ ᱟᱹᱜᱩ ᱦᱚᱴᱚ ᱠᱟᱜᱼᱟ ᱠᱚ᱾ ᱤᱧ ᱵᱟᱵᱟ ᱫᱚᱭ ᱢᱮᱱᱟ, "ᱦᱮᱴ, ᱱᱚᱣᱟ ᱯᱚᱭᱥᱟ ᱯᱷᱚᱭᱥᱟ ᱠᱚ ᱟᱞᱚᱢ ᱦᱚᱨᱚᱜᱟ, ᱱᱚᱣᱟ ᱪᱮᱫ ᱫᱚᱨᱠᱟᱨᱚᱜ ᱠᱟᱱᱟ? ᱟᱵᱚ ᱫᱚ ᱱᱚᱣᱟ ᱯᱚᱭᱥᱟ ᱠᱚᱫᱚ ᱱᱩᱠᱩ ᱵᱟᱵᱲᱮ ᱞᱮᱠᱟ ᱠᱚᱫᱚ ᱵᱟᱵᱚ ᱦᱚᱨᱚᱜᱟ᱾" ᱟᱵᱚᱣᱟᱜ ᱡᱟᱹᱛ ᱨᱮ ᱡᱚᱱᱚᱢᱟᱜ ᱨᱮ ᱱᱚᱣᱟ ᱠᱚᱫᱚ ᱵᱟᱹᱱᱩᱜ ᱟᱱᱟ᱾ ᱨᱟᱹᱠᱷᱤ ᱛᱚᱞ ᱠᱟᱛᱮ ᱮᱱᱟ ᱜᱮ ᱟᱫᱚ ᱵᱚᱭᱦᱟ ᱫᱚ, ᱵᱟᱝᱠᱷᱟᱱ ᱫᱚ ᱟᱢ ᱫᱚ ᱵᱚᱭᱦᱟ ᱫᱚᱢ ᱵᱟᱝ ᱠᱟᱱᱟ, ᱥᱮ ᱪᱮᱫ ᱞᱮᱠᱟ? ᱟᱭᱳ ᱵᱟᱵᱟ ᱢᱤᱫᱴᱟᱝ ᱢᱟᱭᱟᱢ ᱛᱮᱢ ᱡᱚᱱᱢᱚ ᱟᱠᱟᱱᱟ, ᱢᱤᱫᱴᱟᱝ ᱮᱸᱜᱟᱛ ᱟᱯᱟᱛ ᱴᱷᱮᱱ ᱠᱷᱚᱱ, ᱚᱸᱰᱮ ᱚᱱᱟ ᱨᱮᱭᱟᱜ ᱵᱚᱭᱦᱟ ᱫᱚ ᱵᱟᱝ ᱜᱟᱱ ᱞᱮᱱᱟ᱾ ᱟᱨᱦᱚᱸ ᱵᱚᱭᱦᱟ ᱫᱚ ᱠᱷᱟᱹᱞᱤ ᱥᱩᱛᱟᱹᱢ ᱛᱚᱞ ᱠᱟᱛᱮ ᱵᱟᱝ ᱜᱟᱱᱚᱜᱼᱟ᱾ ᱥᱩᱛᱟᱹᱢ ᱛᱚᱞ ᱫᱚ ᱟᱹᱰᱤ, ᱢᱟᱱᱮ, ᱚᱱᱟ ᱫᱚ ᱵᱟᱹᱲᱤᱡ ᱚᱨᱥᱚᱝ ᱠᱟᱱᱟ᱾ ᱵᱟᱨ ᱞᱮᱠᱟᱛᱮ ᱚᱨᱥᱚᱝ ᱪᱟᱞᱟᱜ ᱠᱟᱱᱟ, ᱢᱤᱫᱴᱟᱝ ᱫᱚ ᱟᱵᱚᱣᱟᱜ ᱞᱟᱭᱼᱞᱟᱠᱪᱟᱨ ᱫᱚ ᱵᱟᱝ ᱠᱟᱱᱟ᱾ ᱵᱟᱝ ᱠᱟᱱᱟ, ᱦᱳᱭ᱾ ᱵᱟᱝ ᱠᱟᱱᱟ᱾ ᱟᱵᱚ ᱫᱚ ᱨᱟᱹᱠᱷᱤ ᱵᱚ ᱛᱚᱞ ᱞᱮᱠᱷᱟᱱ ᱟᱠᱚ ᱫᱷᱚᱨᱚᱢ ᱨᱮᱱ ᱦᱚᱲ ᱥᱟᱞᱟᱜ ᱵᱚ ᱥᱚᱢᱟᱱ ᱮᱱᱟ ᱢᱮᱱᱛᱮ ᱵᱟᱲᱟᱭ᱾ ᱟᱠᱚ ᱦᱚᱸᱠᱚ ᱵᱩᱡᱷᱟᱹᱣ ᱟᱠᱟᱫ ᱜᱮᱭᱟ, ᱟᱵᱚ ᱡᱮ ᱨᱟᱹᱠᱷᱤᱢ ᱛᱚᱞ ᱜᱚᱫ ᱞᱮᱠᱷᱟᱱ ᱫᱚ ᱦᱟᱸᱜ ᱢᱮᱱᱟ ᱪᱮᱫ ᱪᱚᱝ ᱥᱟᱛᱚᱞᱚᱜ ᱠᱟᱱᱟ ᱦᱟᱸᱜ, ᱫᱤᱠᱩ ᱴᱷᱮᱱ ᱜᱮᱥᱮ ᱢᱮᱱᱮᱫᱼᱟ ᱥᱟᱛᱚᱞᱚᱜ ᱠᱟᱹᱱᱟᱹᱧ᱾ ᱢᱮᱱᱠᱷᱟᱱ ᱩᱱᱠᱩ ᱫᱚ ᱵᱷᱤᱛᱤᱨ ᱛᱮᱫᱚ ᱠᱚ ᱜᱷᱨᱩᱬᱟ ᱟᱵᱚᱱ ᱠᱟᱱ ᱫᱚ᱾ ᱦᱮᱸ, ᱱᱚᱣᱟ ᱫᱚ ᱟᱨ ᱪᱮᱫᱟᱜ ᱠᱚ ᱦᱚᱨᱚᱜᱮᱜᱼᱟ? ᱦᱮᱸ? ᱱᱚᱣᱟ ᱫᱚ ᱟᱞᱮᱭᱟᱜ ᱠᱟᱱ ᱫᱚ᱾ ᱟᱵᱚ ᱫᱚ ᱩᱱᱠᱩ ᱠᱚᱠᱚ ᱥᱟᱨᱦᱟᱣ ᱵᱚᱱᱟ, ᱵᱟᱝ ᱥᱮ? ᱚᱱᱠᱟ ᱦᱟᱸᱜ ᱵᱚᱱ ᱵᱷᱟᱹᱵᱤᱜ ᱠᱟᱱᱟ᱾ ᱩᱱᱠᱩ ᱫᱚ ᱵᱟᱠᱚ ᱥᱟᱨᱦᱟᱣ ᱵᱚᱱᱟ ᱛᱤᱥ ᱨᱮᱦᱚᱸ᱾ ᱟᱨ ᱢᱤᱫᱴᱮᱱ ᱠᱟᱛᱷᱟᱧ ᱞᱟᱹᱭᱟᱢ ᱠᱟᱱᱟ ᱡᱮ ᱦᱤᱱᱫᱩ ᱠᱚ ᱛᱤᱱᱟᱹᱜᱼᱟ ᱢᱮᱱᱛᱮ ᱪᱮᱫ ᱞᱮᱠᱟ ᱨᱮᱵᱚ ᱞᱮᱠᱷᱟᱜᱼᱟ? ᱪᱮᱫ ᱞᱮᱠᱟ ᱨᱮᱠᱚ ᱵᱟᱲᱟᱭᱟ ᱡᱮ ᱦᱤᱱᱫᱩ ᱠᱚ ᱰᱷᱮᱨ ᱜᱮᱭᱟ ᱢᱮᱱᱛᱮ? ᱩᱱᱠᱩ ᱫᱚ ᱱᱚᱜᱼᱱᱟ ᱠᱷᱚᱱ ᱠᱚ ᱥᱚᱨᱵᱷᱮᱭᱟ ᱡᱮ ᱢᱚᱱᱮ ᱠᱚᱨᱚ 1 ᱞᱟᱠᱷ ᱴᱤ ᱨᱟᱹᱠᱷᱤ ᱥᱩᱛᱟᱹᱢ ᱠᱚ ᱵᱮᱱᱟᱣ ᱟᱠᱟᱫ᱾ ᱟᱪᱪᱷᱟ, 1 ᱞᱟᱠᱷ ᱨᱟᱹᱠᱷᱤ ᱥᱩᱛᱟᱹᱢ ᱠᱚ ᱵᱮᱱᱟᱣ ᱟᱠᱟᱫ ᱠᱷᱟᱱ ᱟᱨ ᱵᱟᱹᱠᱤ ᱟᱠᱚ ᱫᱚᱠᱚ ᱦᱩᱭᱩᱜ ᱠᱟᱱᱟ 75,000 ᱦᱚᱲ᱾ ᱤᱠᱷᱟᱹᱱ ᱟᱨ 25,000 ᱦᱚᱲ ᱫᱚ ᱚᱠᱚᱭ ᱠᱚ ᱦᱟᱛᱟᱣ ᱠᱮᱭᱟ ᱚᱱᱟ ᱫᱚ ᱨᱟᱹᱠᱷᱤ ᱫᱚ? ᱱᱤᱦᱟᱹᱛᱤ ᱟᱵᱚ ᱩᱱᱠᱩ ᱮᱴᱟᱜ ᱦᱚᱲ ᱠᱚ ᱦᱟᱛᱟᱣ ᱟᱠᱟᱫ᱾ ᱮᱴᱟᱜ ᱦᱚᱲ ᱵᱷᱤᱛᱤᱨ ᱨᱮᱱ ᱠᱷᱟᱱ ᱫᱚ ᱪᱮᱫ, ᱟᱠᱚᱣᱟᱜ ᱯᱚᱨᱤᱵᱮᱥ ᱵᱷᱤᱛᱤᱨ ᱨᱮ ᱡᱟᱦᱟᱸᱭ ᱠᱚ ᱛᱟᱦᱮᱱ ᱠᱷᱟᱱ ᱩᱱᱠᱩ ᱠᱚ ᱦᱤᱡᱩᱜᱼᱟ᱾ ᱛᱚᱵᱮ ᱮᱱᱠᱷᱟᱱ ᱟᱫᱚ ᱚᱸᱰᱮ ᱫᱚ ᱟᱠᱚ ᱫᱷᱚᱨᱚᱢ ᱨᱮᱱ ᱦᱚᱲ ᱞᱮᱠᱷᱟ ᱨᱮᱠᱚ ᱵᱟᱹᱲᱛᱤᱭᱮᱱᱟ᱾ ᱢᱟᱱᱮ ᱩᱱᱠᱩ ᱚᱸᱰᱮ ᱜᱮᱠᱚ ᱞᱮᱠᱷᱟ ᱟᱠᱟᱫ ᱡᱮ ᱛᱤᱱᱟᱹᱝ ᱞᱮ ᱟᱞᱮ ᱫᱷᱚᱨᱚᱢ ᱛᱮᱠᱚ ᱦᱮᱡ ᱮᱱᱟ ᱢᱮᱱᱛᱮ᱾ ᱞᱮᱠᱷᱟ ᱪᱟᱞᱟᱜ ᱠᱟᱱ ᱛᱟᱠᱚᱣᱟ ᱡᱮ ᱪᱮᱫ ᱞᱮᱠᱟ ᱨᱮ ᱟᱵᱚ ᱰᱷᱮᱨᱚᱜ ᱠᱟᱱᱟ ᱥᱮ ᱵᱟᱵᱚ ᱰᱷᱮᱨᱚᱜ ᱠᱟᱱᱟ᱾ ᱚᱱᱟᱜᱮ, ᱚᱱᱟ ᱩᱛᱟᱹᱨ ᱜᱮ ᱱᱚᱣᱟ ᱢᱤᱫᱴᱮᱱ ᱟᱹᱰᱤ ᱢᱟᱨᱟᱝ ᱪᱷᱚᱞᱚᱱᱟ ᱠᱟᱱᱟ᱾ ᱟᱫᱚ ᱚᱱᱟ ᱛᱮᱜᱮ ᱠᱚ ᱞᱟᱹᱭᱟ ᱡᱮ ᱱᱚᱜᱼᱚᱭ ᱢᱤᱫᱴᱟᱝ ᱫᱷᱚᱨᱚᱢ ᱡᱟᱹᱱᱤᱡ ᱫᱤᱥᱚᱢ ᱨᱮᱱᱟᱜ ᱡᱟᱦᱟᱸ ᱠᱚ ᱵᱮᱱᱟᱣ ᱠᱚ ᱢᱮᱱᱮᱫ ᱫᱚ, ᱯᱟᱹᱨᱥᱤ ᱤᱫᱤ ᱠᱟᱛᱮ ᱯᱚᱱᱚᱛ ᱵᱮᱱᱟᱣ ᱤᱫᱤ ᱛᱮ, ᱦᱳᱭ, ᱟᱵᱚ ᱯᱚᱱᱚᱛ ᱠᱚ ᱵᱮᱱᱟᱣ ᱟᱠᱟᱱᱟ᱾ ᱱᱤᱛ ᱟᱵᱚ ᱱᱚᱣᱟ ᱩᱲᱤᱭᱟᱹ ᱯᱚᱱᱚᱛ ᱨᱮ ᱢᱮᱱᱟᱜ ᱵᱚᱱᱟ, ᱱᱚᱰᱮ ᱥᱟᱱᱛᱟᱲᱤ ᱦᱟᱨᱟ ᱠᱚᱢ ᱵᱚᱱ ᱟᱴᱚᱜ ᱠᱟᱱᱟ᱾ ᱟᱫᱚ 12 ᱵᱟᱡᱟᱣ ᱪᱟᱵᱟᱭᱮᱱᱟ ᱵᱚᱱ᱾ 12 ᱵᱟᱡᱟᱣ ᱪᱟᱵᱟᱭᱮᱱᱟ, ᱟᱨ ᱚᱱᱟ ᱵᱟᱵᱚ ᱧᱟᱢ ᱫᱟᱲᱮᱭᱟᱜ ᱠᱟᱱᱟ, ᱧᱟᱢᱟ᱾ ᱵᱟᱵᱚ ᱧᱟᱢ ᱫᱟᱲᱮᱭᱟᱜ ᱠᱟᱱᱟ᱾ ᱟᱨ ᱱᱮᱛᱟᱨ ᱜᱤᱫᱽᱨᱟᱹ ᱠᱚ ᱱᱚᱝᱠᱟᱜ ᱠᱟᱱᱟ, ᱱᱩᱠᱩ ᱮᱴᱟᱜ ᱠᱚᱣᱟᱜ ᱚᱨᱥᱚᱝ ᱨᱮᱠᱚ ᱚᱞᱚᱜ ᱯᱟᱲᱦᱟᱜ ᱠᱟᱱᱟ ᱥᱮ᱾ ᱚᱱᱟᱛᱮ ᱪᱮᱫ ᱦᱚᱸ ᱵᱟᱠᱚ ᱵᱩᱡᱷᱟᱹᱣ ᱡᱚᱝ ᱠᱟᱱᱟ᱾ ᱟᱵᱚ ᱢᱟ ᱱᱚᱜᱼᱚᱭ ᱱᱤᱛᱚᱜ ᱧᱮᱞ ᱢᱮ᱾ ᱱᱚᱝᱠᱟ ᱠᱚ ᱡᱩᱠᱛᱤ ᱠᱟᱱᱟ, ᱚᱱᱟ ᱠᱚᱨᱮ ᱠᱚ ᱠᱚᱢᱮᱱᱴ ᱵᱟᱲᱟᱭᱮᱫ, ᱧᱮᱞ ᱵᱟᱲᱟᱭᱮᱫ ᱠᱚᱣᱟᱧ, ᱟᱫᱚᱧ ᱢᱮᱱᱟ, ᱛᱤᱥ ᱟᱯᱮ ᱵᱟᱝᱟ, ᱟᱫᱚ ᱟᱠᱚᱣᱟᱜ ᱡᱩᱠᱛᱤ ᱦᱚᱸ ᱴᱷᱤᱠ ᱜᱮᱭᱟ᱾ ᱦᱳᱭ, ᱟᱫᱚ ᱵᱟᱠᱚ ᱵᱟᱲᱟᱭ ᱟᱠᱟᱫ ᱠᱷᱟᱱ ᱫᱚ ᱦᱟᱸᱜ᱾ ᱵᱟᱠᱚ ᱵᱟᱲᱟᱭ ᱟᱠᱟᱫ ᱫᱚ ᱵᱟᱝ, ᱟᱠᱚ ᱚᱱᱟ ᱯᱚᱨᱤᱵᱮᱥ ᱨᱮ ᱟᱵᱚ ᱟᱭᱳ ᱵᱟᱵᱟ ᱦᱚᱸ ᱱᱮᱛᱟᱨ ᱨᱮᱱ ᱜᱤᱫᱽᱨᱟᱹ ᱢᱟ ᱡᱚᱱᱢᱚ ᱞᱮᱱᱠᱷᱟᱱ ᱜᱮ ᱤᱫᱤ ᱦᱚᱴᱚ ᱠᱟᱭ ᱠᱟᱱᱟ ᱦᱳᱥᱴᱮᱞ ᱛᱮ᱾ ᱩᱱᱤ ᱚᱸᱰᱮ ᱡᱟᱦᱟᱸ ᱞᱮᱠᱟ ᱚᱞᱚᱜ ᱮ ᱪᱟᱞᱟᱜ ᱠᱟᱱᱟ ᱥᱮ, ᱢᱤᱫᱴᱮᱱ ᱜᱤᱫᱽᱨᱟᱹ 5 ᱥᱮᱨᱢᱟ ᱦᱩᱭᱩᱜ ᱠᱟᱱᱟ ᱥᱮ ᱵᱟᱝ, ᱠᱷᱟᱹᱞᱤ ᱜᱚᱴᱟ ᱟᱥᱨᱚᱢ ᱥᱠᱩᱞ ᱯᱟᱱᱛᱮ ᱵᱟᱲᱟᱭᱟ᱾ ᱩᱱᱤ ᱫᱚ ᱟᱢ ᱴᱷᱮᱱ ᱠᱤᱪᱷᱩ ᱥᱤᱠᱷᱟᱹᱣ ᱯᱟᱲᱦᱟᱣ ᱠᱟᱛᱮ ᱚᱞᱚᱜ ᱮᱢ ᱵᱷᱮᱡᱟ ᱞᱮᱠᱷᱟᱱ ᱩᱱᱤ ᱜᱤᱫᱽᱨᱟᱹ ᱫᱚ ᱟᱢᱟᱜ ᱮ ᱪᱮᱫ ᱛᱟᱨᱟ ᱠᱟᱜᱼᱟ᱾ ᱤᱠᱷᱟᱹᱱ ᱟᱵᱚ ᱢᱟ ᱡᱚᱱᱢᱚ ᱱᱮᱛᱟᱨ ᱢᱟ ᱱᱚᱜᱼᱚᱭ ᱠᱟᱹᱴᱤᱡ ᱠᱷᱚᱱ ᱜᱮ ᱚᱠᱚᱭ ᱱᱟᱨᱥᱟᱨᱤ ᱨᱮ, ᱚᱠᱚᱭ ᱯᱨᱟᱭᱢᱟᱨᱤ ᱨᱮ, ᱚᱠᱚᱭ ᱦᱳᱥᱴᱮᱞ ᱨᱮ, ᱚᱠᱚᱭ ᱚᱠᱟ ᱨᱮᱠᱚ ᱥᱟᱢᱵᱟᱣᱮᱫ ᱠᱚᱣᱟ᱾ ᱥᱮᱬᱟ ᱥᱮᱬᱟ ᱟᱵᱚ ST school ᱠᱚ ᱢᱮᱱᱟᱜ ᱫᱚ, ᱚᱱᱟ ᱠᱚᱨᱮ ᱡᱟᱦᱟᱸᱭ ᱜᱤᱫᱽᱨᱟᱹ ᱠᱚ ᱪᱟᱞᱟᱜ ᱠᱟᱱᱟ, ᱩᱱᱤ ᱫᱚ ᱢᱟᱱᱮ ᱠᱞᱟᱥ 1 ᱠᱷᱚᱱᱮ ᱯᱟᱲᱦᱟᱜ ᱠᱟᱱᱟ, ᱰᱤᱜᱽᱨᱤ ᱠᱟᱛᱮ ᱠᱚ ᱚᱰᱚᱠ ᱦᱤᱡᱩᱜ ᱠᱟᱱᱟ᱾ ᱟᱨ ᱩᱱᱤ ᱫᱚ ᱪᱮᱫ ᱨᱮ ᱪᱮᱫ ᱟᱹᱜᱩᱭᱟ? ᱵᱟᱭ ᱯᱚᱥᱚᱸᱫᱟᱜ ᱛᱟᱢᱟ᱾ ᱚᱠᱟᱨᱮ ᱯᱚᱥᱚᱸᱫᱟᱜ ᱛᱟᱢᱟ? ᱢᱟᱹᱡᱷᱤ ᱟᱹᱨᱤ ᱯᱚᱥᱚᱸᱫᱟᱜ ᱛᱟᱢᱟ ᱥᱮ ᱟᱯᱱᱟᱨᱟᱜ ᱵᱚᱸᱜᱟ ᱵᱩᱨᱩ ᱠᱩᱥᱤᱭᱟᱜ ᱛᱟᱢᱟ ᱥᱮ ᱮᱱᱮᱡ ᱥᱮᱨᱮᱧ ᱜᱮ ᱠᱩᱥᱤᱭᱟᱜ ᱛᱟᱢᱟ? ᱢᱚᱴᱮ ᱵᱟᱝ, ᱩᱱᱤ ᱢᱮᱱᱟ, "ᱤᱧ ᱢᱟᱧ ᱪᱮᱫ ᱟᱠᱟᱫ ᱱᱚᱣᱟ ᱜᱮ᱾" ᱤᱧ ᱦᱚᱸ ᱚᱱᱟᱜᱤᱧ ᱪᱮᱫ ᱟᱠᱟᱫ, ᱚᱱᱟᱜᱮ ᱢᱟᱨᱟᱝ ᱞᱮᱠᱟ ᱢᱟ ᱤᱧ ᱢᱟ ᱵᱷᱟᱹᱵᱤ, ᱱᱚᱣᱟ ᱫᱚ ᱛᱤᱱᱟᱹᱝ ᱢᱟᱨᱟᱝᱟ, ᱛᱤᱱᱟᱹᱝ ᱥᱤᱵᱤᱞᱟ, ᱦᱮᱸ, ᱛᱤᱱᱟᱹᱝ ᱪᱚᱨᱚᱠᱟ ᱟᱨ ᱛᱤᱱᱟᱹᱝ ᱥᱚᱨᱮᱥᱟ᱾ ᱟᱨ ᱩᱱᱤ ᱱᱚᱣᱟ ᱚᱱᱟ ᱫᱚ ᱵᱟᱭ ᱵᱩᱡᱷᱟᱹᱣᱟ᱾ ᱵᱟᱝ, ᱚᱱᱟᱛᱮ ᱯᱟᱨᱟᱵᱽ ᱯᱩᱱᱟᱹᱭ ᱜᱤᱫᱽᱨᱟᱹ ᱵᱚ ᱟᱹᱜᱩ ᱠᱚᱣᱟ, ᱯᱮᱲᱟ ᱯᱟᱹᱲᱦᱟᱹ ᱦᱚᱸ ᱦᱤᱨᱤ ᱦᱤᱯᱨᱤ ᱵᱚ ᱪᱟᱞᱟᱜᱼᱟ᱾ ᱟᱨ ᱟᱵᱚ ᱦᱚᱸ ᱴᱚᱞᱟ ᱠᱚᱨᱮ ᱢᱟᱹᱡᱷᱤ ᱢᱟᱯᱟᱧᱡᱤ ᱠᱚ ᱱᱚᱣᱟ ᱫᱚ ᱡᱟᱦᱟᱸ ᱛᱤᱥ ᱠᱚᱨᱮ ᱯᱟᱨᱟᱵᱽ ᱯᱩᱱᱟᱹᱭ ᱠᱚ ᱟᱵᱚ ᱵᱚ ᱱᱮᱰᱟᱭᱟ, ᱵᱟᱠᱷᱟᱱ ᱫᱚ ᱫᱩᱲᱩᱵᱼᱟ, ᱩᱱ ᱡᱚᱠᱷᱟᱜ ᱠᱚ ᱢᱟᱯᱟᱧᱡᱤ ᱠᱚᱦᱚᱸ ᱱᱚᱣᱟ ᱫᱚ ᱞᱟᱹᱭ ᱥᱚᱫᱚᱨ ᱫᱚᱨᱠᱟᱨ ᱠᱟᱱᱟ᱾ ᱫᱚᱨᱠᱟᱨᱚᱜ ᱠᱟᱱᱟ᱾ ᱜᱤᱫᱽᱨᱟᱹ ᱠᱚᱦᱚᱸ ᱟᱹᱰᱤ ᱦᱩᱠᱛᱚ ᱫᱚᱥ ᱠᱚᱫᱚ ᱵᱟᱭ ᱜᱟᱱᱚᱜ ᱠᱟᱱᱟ᱾ ᱛᱚᱵᱮ ᱫᱚᱥ ᱫᱚ ᱟᱯᱟᱛ ᱴᱷᱮᱱ ᱦᱚᱸ ᱢᱮᱱᱟᱜ ᱜᱮᱭᱟ᱾ ᱟᱭᱳ ᱵᱟᱵᱟ ᱴᱷᱮᱱ ᱦᱚᱸ ᱫᱚᱥ ᱫᱚ ᱢᱮᱱᱟᱜᱼᱟ᱾ ᱫᱚᱥ ᱛᱟᱦᱮᱱ ᱠᱟᱱ ᱜᱮᱭᱟ᱾ ᱟᱢ ᱜᱤᱫᱽᱨᱟᱹ ᱥᱤᱠᱷᱟᱹᱣ ᱠᱟᱫᱟ ᱚᱠᱟ ᱞᱮᱠᱟ? ᱚᱱᱟ ᱞᱮᱠᱟ ᱮᱴᱟᱜ ᱡᱟᱹᱛᱤ ᱠᱚ ᱵᱟᱯᱞᱟ ᱦᱩᱭ ᱠᱟᱛᱮ ᱪᱤᱠᱟᱹᱭᱮᱭᱟ? ᱢᱟᱲᱟᱝ ᱨᱮᱢ ᱞᱟᱹᱭᱟ ᱨᱮᱥᱮᱱ ᱫᱚ᱾ ᱦᱳᱭ, ᱡᱮ ᱢᱟᱲᱟᱝ ᱨᱮ ᱡᱩᱫᱤ ᱠᱟᱛᱷᱟᱢ ᱞᱟᱹᱭᱟ ᱨᱮᱥᱮᱱ ᱫᱚ, ᱟᱵᱚ ᱫᱚᱵᱚᱱ ᱱᱩᱠᱩ ᱠᱟᱱᱟ, ᱟᱠᱚ ᱫᱚᱠᱚ ᱱᱩᱠᱩ ᱠᱟᱱᱟ᱾ ᱦᱮᱸ? ᱱᱩᱠᱩ ᱠᱟᱱᱟ, ᱟᱵᱚ ᱫᱚ ᱵᱟᱝ ᱜᱟᱱᱚᱜ ᱠᱟᱱᱟ᱾ ᱱᱩᱠᱩ ᱥᱟᱞᱟᱜ ᱫᱚ ᱵᱟᱵᱚᱱ ᱟᱱᱟᱱᱤᱭᱟᱜᱼᱟ᱾ ᱚᱱᱟ ᱠᱟᱛᱷᱟ ᱦᱚᱸᱢ ᱞᱟᱹᱭᱟ ᱨᱮᱥᱮᱱ᱾ ᱱᱚᱣᱟ ᱯᱟᱨᱟᱵᱽ ᱫᱚ ᱟᱵᱚᱣᱟᱜ ᱠᱟᱱᱟ, ᱦᱟᱱᱟ ᱯᱟᱨᱟᱵᱽ ᱫᱚ ᱟᱠᱚᱣᱟᱜ ᱠᱟᱱᱟ᱾ ᱟᱠᱚᱣᱟᱜ ᱠᱟᱱᱟ᱾ ᱱᱩᱠᱩ ᱵᱚᱸᱜᱟ ᱫᱚ ᱟᱵᱚᱨᱮᱱ, ᱦᱟᱹᱱᱠᱩ ᱵᱚᱸᱜᱟ ᱫᱚ ᱟᱠᱚᱨᱮᱱ᱾ ᱟᱠᱚᱨᱮᱱ, ᱱᱚᱣᱟ ᱠᱚ ᱥᱤᱠᱷᱟᱹᱣ ᱠᱮᱫᱮ ᱨᱮᱥᱮᱱ ᱫᱚ, ᱩᱱᱤ ᱢᱟ ᱥᱚᱢᱟᱱ ᱜᱮ ᱵᱩᱡᱷᱟᱹᱣ ᱠᱟᱜᱼᱟᱭ, ᱢᱟᱱᱮ ᱦᱟᱹᱱᱠᱩ ᱜᱮ ᱟᱡ ᱢᱟ ᱧᱮᱞ ᱟᱠᱟᱫ ᱠᱚ᱾ ᱟᱨ ᱦᱟᱹᱱᱠᱩ ᱜᱮ ᱧᱮᱞ ᱧᱟᱢ ᱟᱠᱟᱫ ᱠᱷᱟᱱ ᱦᱟᱹᱱᱠᱩ ᱪᱮᱛᱟᱱ ᱨᱮᱜᱮ ᱜᱚᱨᱚᱡᱽ ᱢᱟ ᱰᱷᱮᱨᱚᱜ ᱠᱟᱱ, ᱱᱚᱛᱮ ᱢᱟ ᱠᱚᱢᱚᱜ ᱠᱟᱱ᱾ ᱱᱤᱦᱟᱹᱛᱤ ᱚᱱᱟ ᱫᱚ ᱠᱚᱢᱚᱜᱼᱟ, ᱠᱩᱲᱤᱭᱮᱱ ᱠᱚᱲᱟᱭᱮᱱ ᱟᱨ ᱦᱳᱭ, ᱵᱟᱝ, ᱟᱫᱚ ᱱᱩᱠᱩ ᱜᱤᱫᱽᱨᱟᱹ ᱦᱚᱸ ᱡᱩᱫᱤ ᱴᱷᱤᱠ ᱥᱟᱺᱦᱤᱡ ᱵᱩᱡᱷᱟᱹᱣ ᱟᱠᱚ ᱠᱷᱟᱱ ᱵᱩᱡᱷᱟᱹᱣ ᱜᱮᱭᱟ ᱠᱚ, ᱪᱮᱫᱟᱜ ᱵᱟᱠᱚ ᱵᱩᱡᱷᱟᱹᱣᱟ? ᱵᱩᱡᱷᱟᱹᱣ ᱜᱮᱭᱟ ᱠᱚ, ᱟᱫᱚ ᱚᱱᱠᱟᱱᱟᱜ ᱜᱮ, ᱚᱱᱠᱟᱱ ᱯᱞᱟᱴᱯᱷᱚᱨᱢ ᱜᱮ ᱵᱟᱵᱚᱱ ᱮᱢᱟ ᱠᱚ ᱠᱟᱱᱟ᱾ ᱦᱳᱭ, ᱚᱱᱠᱟᱱ ᱯᱞᱟᱴᱯᱷᱚᱨᱢ ᱵᱟᱵᱚᱱ ᱮᱢᱟ ᱠᱚ ᱠᱟᱱᱟ, ᱛᱟᱨᱯᱚᱨᱮ ᱟᱵᱚ ᱦᱚᱸ ᱵᱟᱵᱚᱱ ᱮᱢᱟ ᱠᱚ ᱠᱟᱱᱟ, ᱟᱠᱚ ᱦᱚᱸ ᱵᱟᱠᱚ ᱯᱟᱸᱡᱟᱭᱟ᱾ ᱟᱠᱚ ᱦᱚᱸ ᱵᱟᱠᱚ ᱯᱟᱸᱡᱟᱭᱟ᱾ ᱩᱭᱦᱟᱹᱨ ᱫᱚᱨᱠᱟᱨᱚᱜ ᱠᱟᱱᱟ, ᱩᱱᱟᱹᱜ ᱡᱳᱨ ᱯᱮ ᱯᱟᱠᱚᱲ ᱮᱱᱟ, ᱵᱟᱲᱟᱭ ᱟᱠᱟᱫ ᱯᱮ᱾ ᱭᱟ, ᱟᱭᱳ ᱵᱟᱵᱟ ᱫᱚ ᱪᱮᱫ ᱯᱮ ᱠᱩᱞᱤᱭᱮᱫ ᱠᱚᱣᱟ? ᱡᱟᱹᱛᱤ ᱯᱟᱹᱨᱤᱥ ᱠᱟᱛᱷᱟ ᱢᱟᱢ ᱠᱩᱞᱤᱭᱮ ᱠᱟᱱ ᱜᱮᱭᱟ᱾ ᱟᱵᱚ ᱫᱚ ᱪᱤᱞᱤ ᱡᱟᱹᱛᱤᱜᱼᱟ? ᱦᱮᱸ? ᱪᱤᱞᱤ ᱯᱟᱹᱨᱤᱥ ᱠᱟᱱᱟ ᱵᱚ? ᱱᱚᱣᱟ ᱫᱚ ᱚᱠᱚᱭ ᱧᱩᱛᱩᱢ ᱠᱮᱫ ᱢᱮᱭᱟ? ᱚᱱᱟ ᱠᱚ ᱵᱟᱢ ᱟᱫᱚ᱾ ᱚᱠᱚᱭ ᱧᱩᱛᱩᱢ ᱠᱮᱫ ᱢᱮᱭᱟ, ᱚᱠᱚᱭ ᱮᱰᱢᱤᱥᱚᱱ ᱠᱮᱫ ᱢᱮᱭᱟ, ᱵᱟᱠᱷᱟᱱ ᱚᱠᱚᱭ ᱚᱞ ᱦᱚᱪᱚᱭᱮᱫ ᱢᱮᱭᱟ, ᱟᱨ ᱵᱟᱠᱷᱟᱱ ᱫᱚ ᱚᱠᱚᱭ ᱟᱢᱟᱜ ᱯᱟᱹᱨᱤᱥ ᱮ ᱞᱟᱹᱭᱟᱫ ᱢᱮᱭᱟ, ᱩᱱᱤ ᱫᱚ ᱟᱫᱚ ᱱᱚᱣᱟ ᱫᱚ ᱵᱟᱢ ᱠᱩᱞᱤᱭᱮᱭᱟ ᱡᱮ ᱟᱵᱚ ᱫᱚ ᱪᱮᱫ ᱞᱮᱠᱟᱱᱟ ᱵᱚ? ᱟᱢ ᱯᱟᱨᱟ ᱢᱤᱫᱴᱟᱝ ᱡᱟᱹᱛᱤ ᱥᱟᱨᱴᱤᱯᱷᱤᱠᱮᱴ ᱤᱫᱤ ᱠᱟᱛᱮᱢ ᱪᱟᱞᱟᱜ ᱠᱟᱱ ᱫᱚ, ᱪᱮᱫ ᱠᱷᱟᱹᱛᱤᱨ ᱟᱢ ᱫᱚ ᱮᱴᱟᱜ ᱦᱚᱲ ᱠᱷᱟᱱ ᱵᱤᱱ ᱥᱟᱨᱴᱤᱯᱷᱤᱠᱮᱴ ᱛᱮ ᱟᱢ ᱠᱷᱟᱱ ᱥᱟᱨᱴᱤᱯᱷᱤᱠᱮᱴ ᱛᱮ? ᱚᱸᱰᱮ ᱦᱚᱸ ᱴᱷᱤᱠᱟᱹᱭ ᱢᱮᱥᱮ, ᱟᱫᱚ ᱚᱱᱟ ᱦᱚᱸ ᱟᱠᱚᱣᱟᱜ ᱦᱚᱸ ᱩᱭᱦᱟᱹᱨ ᱠᱷᱟᱴᱚᱜ ᱠᱟᱱᱟ, ᱟᱨ ᱟᱭᱳ ᱵᱟᱵᱟ ᱦᱚᱸ ᱥᱤᱠᱷᱟᱹᱣ ᱯᱟᱲᱦᱟᱣ ᱦᱚᱸ ᱵᱟᱱᱟᱨ ᱯᱟᱦᱴᱟ ᱜᱮ ᱫᱳᱥ ᱛᱟᱦᱮᱱ ᱠᱟᱱᱟ᱾ ᱦᱳᱭ, ᱟᱭᱳ ᱵᱟᱵᱟᱣᱟᱜ ᱦᱚᱸ, ᱜᱤᱫᱽᱨᱟᱹᱣᱟᱜ ᱦᱚᱸ᱾ ᱜᱤᱫᱽᱨᱟᱹᱣᱟᱜ ᱦᱚᱸ, ᱦᱳᱭ᱾ ᱚᱱᱟᱛᱮ ᱠᱷᱚᱱ ᱦᱚᱸ ᱵᱚᱱ ᱧᱮᱞᱟ ᱚᱠᱟ ᱫᱚ ᱟᱵᱚᱣᱟᱜ ᱠᱟᱱᱟ᱾ ᱡᱮᱞᱮᱠᱟ ᱢᱮᱱᱟᱜᱼᱟ, ᱜᱚᱢᱦᱟ ᱯᱚᱨᱚᱵᱽ ᱫᱚ ᱟᱵᱚᱣᱟᱜ ᱠᱟᱱᱟ, ᱨᱟᱹᱠᱷᱤ ᱫᱚ ᱩᱱᱠᱩᱣᱟᱜ ᱠᱟᱱᱟ, ᱩᱱᱠᱩᱣᱟᱜ ᱫᱚ ᱵᱟᱵᱚᱱ ᱢᱟᱱᱟᱣ ᱵᱟᱛᱟᱣᱟ᱾ ᱪᱮᱫᱟᱜ ᱩᱱᱠᱩᱣᱟᱜ ᱵᱚᱱ ᱢᱟᱱᱟᱣᱟ? ᱟᱠᱚᱣᱟᱜ ᱫᱚ ᱡᱷᱚᱛᱚ ᱯᱚᱨᱚᱵᱽ ᱵᱚᱱ ᱢᱟᱱᱟᱣᱮᱫᱼᱟ, ᱪᱮᱫᱟᱜ ᱟᱵᱚᱣᱟᱜ ᱫᱚ ᱚᱱᱠᱟ ᱵᱟᱠᱚ ᱢᱟᱱᱟᱣᱮᱫᱼᱟ? ᱩᱱᱠᱩ ᱫᱚ ᱟᱠᱚ ᱥᱚᱝᱠᱷᱟ ᱠᱚ ᱰᱷᱮᱨᱚᱜ ᱠᱟᱱᱟ᱾ ᱦᱮᱸ, ᱟᱵᱚ ᱠᱚᱠᱚ ᱢᱮᱥᱟᱭᱮᱫ ᱵᱚᱱ ᱛᱮ ᱦᱟᱸᱜ ᱟᱠᱚ ᱫᱚᱠᱚ ᱰᱷᱮᱨᱚᱜ ᱠᱟᱱᱟ, ᱵᱟᱝ ᱛᱮ? ᱠᱷᱟᱹᱞᱤ ᱠᱷᱟᱹᱞᱤᱭᱟᱜ ᱛᱮ ᱟᱵᱚ ᱫᱚ ᱚᱸᱰᱮ ᱫᱚᱵᱚ ᱫᱟᱹᱲ ᱢᱮᱥᱟᱜ ᱠᱟᱱᱟ᱾ ᱟᱵᱚ ᱫᱚ ᱪᱮᱫ ᱦᱟᱸᱜ, ᱟᱵᱚ ᱫᱚ ᱟᱠᱚ ᱥᱟᱞᱟᱜ ᱠᱚ ᱥᱚᱢᱟᱱ ᱵᱚᱱᱟ? ᱛᱤᱥ ᱨᱮᱦᱚᱸ ᱵᱟᱠᱚ ᱥᱚᱢᱟᱱ ᱵᱚᱱᱟ᱾ ᱭᱟ, ᱚᱠᱟᱨᱮ ᱥᱚᱢᱟᱱ ᱢᱮᱱᱟᱜᱼᱟ? ᱟᱠᱚᱣᱟᱜ ᱜᱩᱞᱟᱹᱢ ᱨᱮ ᱟᱵᱚ ᱠᱚ ᱫᱚᱦᱚ ᱵᱚᱱᱟ᱾ ᱫᱚᱦᱚ ᱵᱚᱱᱟ, ᱢᱤᱫ ᱥᱮᱫ ᱠᱚ ᱛᱚᱞᱮᱫ ᱵᱚᱱᱟ, ᱟᱢ ᱵᱟᱢ ᱴᱷᱤᱠᱟᱹᱭᱮᱫᱟ? ᱛᱤᱱᱟᱹᱜ ᱞᱩᱞᱩ ᱵᱟᱹᱪᱩ ᱠᱟᱛᱮ ᱚᱲᱟᱜ ᱠᱷᱚᱱ ᱦᱚᱦᱚ ᱤᱫᱤ ᱢᱮᱛᱮ, ᱟᱡᱟᱜ ᱚᱲᱟᱜ ᱨᱮ ᱢᱩᱞᱤᱭᱟᱹ ᱢᱮᱭᱟᱭ᱾ ᱮᱱᱠᱷᱟᱱ ᱡᱚᱢ ᱡᱚᱠᱷᱟ ᱠᱷᱟᱱ ᱫᱚ ᱵᱟᱹᱴᱤ ᱜᱤᱛᱤᱞ ᱮᱢᱟ, ᱦᱟᱱᱮ ᱦᱟᱱᱮ ᱤᱫᱤ ᱛᱚᱨᱟᱭ ᱛᱟᱢ᱾ ᱡᱟᱦᱟᱸ ᱛᱤᱥ ᱫᱟᱜ ᱡᱟᱹᱯᱩᱫ ᱫᱤᱱ ᱚᱱᱟ ᱡᱩᱫᱤᱢ ᱪᱟᱞᱟᱜᱼᱟ, ᱚᱱᱟ ᱱᱚᱣᱟ ᱚᱲᱟᱜ ᱫᱚ ᱤᱧᱤᱧ ᱵᱮᱱᱟᱣ ᱟᱠᱟᱫᱼᱟ, ᱮᱸᱜᱟᱛ ᱦᱟᱯᱮ ᱱᱚᱰᱮᱧ ᱩᱢᱩᱞᱚᱜᱼᱟ, ᱩᱱ ᱡᱚᱠᱷᱚᱱ ᱫᱚ ᱞᱟᱜᱟ ᱢᱮᱭᱟ᱾ ᱚ, ᱩᱱ ᱡᱚᱠᱷᱚᱱ ᱫᱚ ᱠᱩᱰᱟᱹᱢ ᱥᱮᱫ ᱨᱮ ᱫᱩᱲᱩᱵ ᱢᱮ᱾ ᱠᱩᱰᱟᱹᱢ ᱥᱮᱫ ᱨᱮ ᱫᱩᱲᱩᱵ ᱢᱮ᱾ ᱥᱳᱥᱟᱞ ᱢᱤᱰᱤᱭᱟ ᱠᱚ ᱪᱮᱫ ᱠᱚ ᱢᱮᱛᱟᱜ ᱠᱟᱱᱟ, ᱤᱧ ᱢᱟ ᱢᱤᱰᱤᱭᱟ ᱦᱚᱸ ᱵᱟᱝᱟ, ᱚᱱᱟ ᱢᱟ ᱠᱟᱵᱟᱨ ᱢᱤᱰᱤᱭᱟ ᱞᱮᱠᱟᱧ ᱵᱩᱡᱷᱟᱹᱣᱟ᱾ ᱠᱷᱟᱹᱞᱤ ᱟᱹᱲᱤᱥ ᱜᱮᱢ ᱵᱩᱡᱷᱟᱹᱣᱟ᱾ ᱟᱨ ᱱᱚᱝᱠᱟ ᱠᱚᱠᱚ ᱨᱚᱨᱚᱲ ᱠᱟᱱᱟ, ᱚᱠᱚᱭ ᱥᱟᱶᱛᱟ ᱨᱮ ᱵᱮᱥ ᱵᱮᱥᱟᱜ ᱦᱚᱸᱠᱚ ᱠᱟᱹᱢᱤᱭᱮᱫᱼᱟ, ᱡᱟᱦᱟᱸ ᱟᱵᱚ ᱥᱟᱶᱛᱟ ᱥᱟᱢᱴᱟᱣ ᱞᱟᱹᱜᱤᱫ ᱡᱟᱦᱟᱸ ᱠᱚ ᱪᱷᱩᱴᱟᱹᱣ ᱠᱟᱱᱟ, ᱩᱱᱠᱩ ᱠᱚᱦᱚᱸ ᱠᱚ ᱦᱚᱴᱚᱨᱮᱫ ᱠᱚᱣᱟ᱾ ᱪᱮᱫ ᱤᱧ ᱢᱮᱱᱟ, ᱱᱟᱦᱟᱜ ᱠᱚᱲᱟ ᱫᱚᱠᱚ ᱱᱚᱝᱠᱟᱱᱟ, ᱟᱠᱚ ᱦᱚᱸ ᱵᱟᱠᱚ ᱠᱟᱹᱢᱤ, ᱥᱮ ᱦᱚᱲ ᱦᱚᱸ ᱵᱟᱠᱚ ᱠᱟᱹᱢᱤ ᱦᱚᱪᱚ ᱟᱠᱚ, ᱵᱟᱠᱷᱟᱱ ᱦᱚᱲ ᱦᱚᱸᱠᱚ ᱨᱚᱲᱮᱫ ᱠᱚᱣᱟ, ᱱᱚᱝᱠᱟ ᱦᱚᱸᱠᱚ ᱠᱟᱹᱢᱤ ᱠᱟᱱᱟ᱾ ᱡᱩᱫᱤᱭᱳ ᱱᱚᱣᱟ ᱨᱟᱹᱠᱷᱤ ᱛᱚᱞ ᱤᱫᱤ ᱠᱟᱛᱮ ᱠᱚ ᱢᱮᱱᱟ, "ᱪᱮᱫᱟᱜ ᱯᱮ ᱢᱟᱱᱟᱭᱮᱫ ᱞᱮᱭᱟ?" ᱮᱯᱮᱭᱟ ᱫᱚ ᱪᱮᱫᱟᱜ ᱞᱮ ᱢᱟᱱᱟᱭᱮᱫ ᱯᱮᱭᱟ, ᱵᱩᱡᱷᱟᱹᱣ ᱯᱮ, ᱞᱟᱹᱭ ᱟᱯᱮ ᱠᱟᱱᱟ, ᱱᱚᱣᱟ ᱫᱚ ᱱᱚᱣᱟ ᱱᱚᱝᱠᱟᱱ ᱡᱤᱱᱤᱥ ᱠᱟᱱᱟ᱾ ᱟᱫᱚ ᱟᱯᱮ ᱚᱱᱟ ᱠᱟᱛᱮ ᱵᱩᱡᱷᱟᱹᱣ ᱠᱟᱛᱮ ᱵᱤᱪᱟᱹᱨ ᱟᱹᱪᱩᱨ ᱯᱮ᱾ ᱢᱟᱱᱟᱭᱟ ᱠᱚ ᱪᱮᱫᱟᱜ, ᱛᱚᱞᱮ ᱟᱵᱚ ᱪᱮᱫᱟᱜ? ᱱᱚᱣᱟ ᱫᱚ ᱵᱟᱢ ᱨᱤᱥᱟᱨᱪᱟ? ᱦᱮᱸ, ᱨᱤᱥᱟᱨᱪ ᱢᱮ᱾ ᱨᱤᱥᱟᱨᱪ ᱢᱮ, ᱟᱢ ᱢᱤᱫᱴᱮᱱ ᱮᱱᱥᱟᱨ ᱯᱟᱸᱡᱟᱭ ᱢᱮ᱾ ᱪᱮᱫᱟᱜ ᱞᱮ ᱢᱟᱱᱟ ᱠᱟᱱᱟ, ᱪᱮᱫᱟᱜ ᱞᱮ ᱵᱟᱝᱟᱭᱮᱜᱼᱟ, ᱱᱚᱣᱟ ᱠᱚᱫᱚ ᱟᱞᱚᱯᱮ ᱟᱯᱱᱟᱨ ᱛᱟᱵᱚᱱᱟ᱾ ᱦᱳᱭ᱾ ᱠᱤ ᱫᱷᱚᱨᱚ ᱦᱳᱞᱤ, ᱨᱚᱝᱜᱚ ᱠᱷᱮᱞᱟ, ᱱᱚᱣᱟ ᱠᱤ ᱥᱚᱨᱚᱥᱚᱛᱤ ᱯᱩᱡᱟᱹ, ᱜᱚᱬᱮᱥ ᱯᱩᱡᱟᱹ, ᱮᱢᱟᱱ ᱨᱟᱹᱠᱷᱤ ᱛᱚᱞ, ᱱᱚᱣᱟ ᱠᱚ ᱟᱞᱚᱯᱮ ᱟᱯᱱᱟᱨ ᱛᱟᱵᱚᱱᱟ᱾ ᱵᱟᱲᱟᱭ ᱧᱟᱢ ᱯᱮ, ᱚᱠᱟ ᱫᱚ ᱠᱟᱱᱟ, ᱚᱠᱟ ᱫᱚ ᱵᱟᱝ ᱠᱟᱱᱟ᱾ ᱟᱵᱚᱣᱟᱜ ᱦᱚᱸᱵᱚᱱ ᱵᱟᱧᱪᱟᱣᱟ, ᱮᱴᱟᱜ ᱦᱚᱲᱟᱜ ᱦᱚᱸ ᱛᱚ ᱥᱚᱱᱢᱟᱱ ᱵᱚᱱ ᱮᱢᱟ, ᱠᱤᱱᱛᱩ ᱚᱸᱰᱮ ᱫᱚ ᱵᱟᱵᱚᱱ ᱢᱮᱥᱟᱜᱼᱟ᱾ ᱚᱸᱰᱮᱱᱟᱜ ᱡᱮ ᱠᱤᱪᱷᱩ ᱟᱵᱚ ᱫᱚ ᱢᱤᱫᱴᱟᱝ ᱟᱹᱫᱤᱢ ᱡᱟᱹᱛᱤ ᱠᱟᱱᱟ ᱵᱚᱱ, ᱟᱵᱚ ᱫᱚᱵᱚᱱ ᱚᱞᱜᱟ ᱜᱮᱭᱟ᱾ ᱟᱵᱚᱣᱟᱜ ᱩᱯᱨᱩᱢ ᱴᱟ ᱢᱤᱫᱴᱟᱝ ᱵᱟᱧᱪᱟᱣ ᱠᱟᱛᱮ ᱛᱟᱦᱮᱱᱟ, ᱵᱟᱝᱠᱷᱟᱱ ᱩᱱᱠᱩ ᱥᱟᱞᱟᱜ ᱵᱚᱱ ᱥᱚᱢᱟᱱ ᱞᱮᱱᱠᱷᱟᱱ ᱤᱱᱠᱟᱹ ᱤᱱᱠᱟᱹ ᱛᱮᱜᱮ ᱵᱟᱹᱭ ᱵᱟᱹᱭ ᱛᱮ ᱟᱵᱚ ᱱᱚᱣᱟ ᱫᱷᱚᱨᱚᱢ ᱠᱚᱨᱚᱢ ᱠᱚ ᱥᱮ ᱟᱵᱚᱣᱟᱜ ᱥᱟᱶᱛᱟ ᱠᱚᱫᱚ ᱵᱟᱹᱭ ᱵᱟᱹᱭ ᱛᱮᱵᱚᱱ ᱢᱟᱞᱚᱴ ᱦᱚᱪᱚᱭᱟ᱾ ᱦᱟᱯᱲᱟᱢ ᱠᱚᱫᱚ ᱟᱹᱰᱤ ᱵᱟᱧᱪᱟᱣ ᱫᱚᱦᱚ ᱟᱠᱟᱫᱼᱟ᱾ ᱵᱟᱝ ᱥᱮ? ᱦᱮᱸ, ᱟᱹᱰᱤ ᱠᱚᱥᱴᱚ ᱛᱮᱠᱚ ᱵᱟᱧᱪᱟᱣ ᱫᱚᱦᱚ ᱟᱠᱟᱫ ᱵᱚᱱᱟ᱾ ᱱᱚᱣᱟᱛᱮ ᱱᱤᱛᱚᱜ ᱯᱚᱨᱤᱪᱚᱭ ᱵᱚᱱ ᱧᱟᱢᱮᱫᱼᱟ ᱟᱵᱚ᱾ ᱱᱤᱛᱚᱜ ᱟᱵᱚ ᱥᱟᱱᱛᱟᱲ ᱟᱹᱰᱤ ᱪᱮᱛᱟᱱ ᱨᱮᱵᱚᱱ ᱥᱮᱴᱮᱨ ᱟᱠᱟᱱᱟ᱾ ᱱᱤᱛᱚᱜ ᱫᱚ ᱟᱢ ᱫᱷᱚᱨᱚᱢ ᱦᱚᱸ ᱚᱞ ᱦᱩᱭ ᱟᱢᱟ, ᱡᱟᱹᱛᱤ ᱦᱚᱸ ᱚᱞ ᱦᱩᱭ ᱟᱢᱟ, ᱟᱨ ᱪᱮᱫ ᱮᱢ ᱠᱟᱹᱢᱤᱭᱟ ᱚᱱᱟ ᱦᱚᱸ ᱚᱞ ᱦᱩᱭ ᱟᱢᱟ᱾ ᱚᱱᱟ ᱨᱮᱯᱮᱡ ᱡᱚᱠᱷᱚᱱ ᱪᱟᱞᱟᱜ ᱠᱟᱱᱟ, ᱟᱵᱚ ᱦᱚᱸ ᱛᱚ ᱯᱟᱹᱦᱤᱞ ᱢᱟ ᱥᱟᱨᱱᱟ ᱫᱷᱚᱨᱚᱢ ᱢᱟ ᱟᱹᱰᱤ ᱥᱮᱫᱟᱭ ᱠᱷᱚᱱ ᱢᱟ ᱵᱟᱠᱚ ᱠᱷᱚᱡ ᱟᱠᱟᱫᱼᱟ᱾ ᱛᱤᱱ ᱡᱚᱠᱷᱟᱜ ᱟᱠᱚᱣᱟᱜ ᱫᱷᱚᱨᱚᱢ ᱠᱚ ᱥᱟᱢᱴᱟᱣᱮᱫ, ᱟᱫᱚ ᱟᱢ ᱫᱚ ᱟᱢᱟᱜ ᱫᱷᱚᱨᱚᱢ ᱫᱚ ᱵᱟᱢ ᱥᱟᱢᱴᱟᱣᱟ᱾ ᱛᱚ ᱚᱱᱟᱛᱮ ᱱᱤᱛᱚᱜ ᱟᱵᱚ ᱫᱷᱚᱨᱚᱢ ᱥᱟᱢᱴᱟᱜ ᱠᱟᱱ ᱠᱷᱟᱱ ᱫᱚ ᱟᱵᱚ ᱥᱟᱢᱴᱟᱣ ᱦᱚᱸ ᱦᱩᱭᱩᱜᱼᱟ, ᱟᱵᱚ ᱛᱮᱦᱚᱸ ᱥᱟᱢᱴᱟᱣ ᱦᱩᱭ ᱟᱵᱚᱣᱟ᱾ ᱟᱵᱚ ᱛᱮᱜᱮ ᱥᱟᱢᱴᱟᱣ ᱛᱚ ᱦᱩᱭ ᱟᱵᱚᱱᱟ᱾ ᱥᱟᱢᱴᱟᱣ ᱛᱚ ᱦᱩᱭ ᱟᱵᱚᱣᱟ, ᱟᱨ ᱡᱮᱛᱮᱢ ᱩᱥᱟᱹᱫ ᱨᱮᱦᱚᱸ, ᱨᱮᱸᱜᱮᱡ ᱨᱟᱲᱮᱡ ᱨᱮᱦᱚᱸ ᱵᱟᱹᱵᱩ, ᱢᱟᱱᱮ ᱢᱤᱫᱴᱮᱱ ᱵᱟᱝᱠᱷᱟᱱ ᱫᱚ ᱱᱚᱣᱟ ᱫᱷᱟᱹᱨᱛᱤ ᱠᱷᱚᱱ ᱵᱚᱱ ᱟᱫ ᱩᱛᱟᱹᱨᱚᱜ ᱠᱟᱱᱟ᱾ ᱚᱱᱟ ᱫᱚ ᱱᱤᱡᱮᱢ ᱟᱫ ᱞᱮᱱᱠᱷᱟᱱ ᱫᱚ, ᱢᱟᱱᱮ ᱟᱢᱨᱮᱱ ᱵᱚᱭᱦᱟ ᱠᱚ ᱟᱨ ᱵᱟᱠᱷᱟᱱ ᱟᱹᱛᱩ ᱫᱤᱥᱚᱢ ᱨᱮᱱ ᱠᱚ, ᱵᱟᱠᱷᱟᱱ ᱟᱭᱳ ᱵᱟᱵᱟ ᱠᱚ, ᱟᱢᱮᱢ ᱟᱫ ᱞᱮᱱᱠᱷᱟᱱ ᱩᱱᱠᱩᱣᱟᱜ ᱡᱤᱣᱤ ᱫᱚ ᱵᱟᱝ ᱞᱚᱜᱼᱟ᱾ ᱢᱟᱱᱮ ᱡᱤᱣᱤ ᱞᱚᱜ ᱠᱟᱱ ᱠᱷᱟᱹᱛᱤᱨ ᱛᱮᱜᱮ ᱦᱚᱲ ᱠᱚ ᱢᱟᱱᱟ ᱠᱟᱱᱟ᱾ ᱢᱤᱫᱴᱮᱱ ᱟᱭᱳ ᱵᱟᱵᱟᱭ ᱜᱤᱫᱽᱨᱟᱹᱭ ᱟᱫᱚᱜᱼᱟ, ᱵᱚᱭᱦᱟᱭ ᱟᱫᱚᱜᱼᱟ, ᱟᱨ ᱵᱟᱠᱷᱟᱱ ᱯᱮᱲᱟ ᱦᱚᱯᱚᱱ ᱠᱚ ᱟᱫᱚᱜᱼᱟ, ᱡᱮ ᱚᱱᱟ ᱨᱮᱫᱚ ᱦᱚᱲ ᱫᱩᱠ ᱫᱚ ᱵᱟᱝ ᱠᱚ ᱵᱩᱡᱷᱟᱹᱣᱮᱫ ᱛᱮ, ᱚᱠᱛᱚ ᱦᱚᱸ ᱚᱱᱟ ᱠᱷᱟᱴᱚ ᱜᱮ ᱪᱟᱞᱟᱜᱼᱟ᱾